Santal medium top 10 HS in 2025. Let's go. Rank 1 ᱨᱮ ᱵᱤᱡᱚᱭ ᱞᱚᱠᱥᱢᱤ ᱢᱟᱱᱰᱤ, ᱥᱤᱛᱟᱱᱟᱛᱷᱯᱩᱨ ᱨᱮᱱ᱾ ᱨᱮᱝᱠ 2 ᱨᱮ ᱢᱮᱱᱟᱭᱟ ᱵᱩᱨᱩ ᱞᱩᱠᱩᱭ ᱢᱩᱨᱢᱩ, ᱨᱟᱭᱯᱩᱨ ᱵᱚᱭᱮᱡᱽ ᱦᱟᱭ ᱥᱠᱩᱞ᱾ ᱨᱮᱝᱠ 3 ᱤᱱᱫᱨᱚᱡᱤᱛ ᱦᱟᱸᱥᱫᱟ, ᱥᱤᱛᱟᱱᱟᱛᱷᱯᱩᱨ SS ᱦᱟᱭ ᱥᱠᱩᱞ᱾ ᱨᱮᱝᱠ 3 ᱨᱮ ᱢᱮᱱᱟᱭᱟ ᱥᱳᱢᱨᱟᱡᱽ ᱵᱮᱥᱨᱟ, ᱱᱮᱠᱩᱨᱥᱤᱱᱤ ᱦᱟᱭ ᱥᱠᱩᱞ᱾ ᱨᱮᱝᱠ 4 ᱨᱮ ᱨᱩᱯᱪᱟᱸᱫᱽ ᱢᱩᱨᱢᱩ, ᱱᱮᱠᱩᱨᱥᱤᱱᱤ HS᱾ ᱨᱮᱝᱠ 5 ᱞᱚᱠᱷᱤᱱᱫᱚ ᱴᱩᱰᱩ, ᱪᱟᱸᱫᱽᱲᱟ KSH ᱦᱟᱭ ᱥᱠᱩᱞ᱾ ᱨᱮᱝᱠ 6 ᱨᱮ ᱢᱟᱞᱟ ᱢᱟᱱᱰᱤ, ᱛᱟᱞᱰᱟᱝᱨᱟ ᱜᱟᱨᱞᱥ ᱦᱟᱭ ᱥᱠᱩᱞ᱾ ᱨᱮᱝᱠ 7 ᱡᱟᱦᱮᱨ ᱵᱟᱦᱟ ᱥᱚᱨᱮᱱ, ᱥᱤᱛᱟᱱᱟᱛᱷᱯᱩᱨ SS ᱦᱟᱭ ᱥᱠᱩᱞ᱾ ᱨᱮᱝᱠ 8 ᱥᱚᱦᱟᱜᱤ ᱢᱩᱨᱢᱩ, ᱨᱟᱭᱯᱩᱨ ᱵᱚᱭᱮᱡᱽ ᱦᱟᱭ ᱥᱠᱩᱞ᱾ ᱨᱮᱝᱠ 9 ᱟᱢᱤᱱᱟ ᱠᱷᱟᱛᱩᱱ, ᱵᱮᱞᱯᱟᱦᱟᱲᱤ SC ᱦᱟᱭ ᱥᱠᱩᱞ᱾ ᱨᱮᱝᱠ 9 ᱨᱮ ᱢᱚᱢᱤᱛᱟ ᱢᱩᱨᱢᱩ, ᱥᱤᱛᱟᱱᱟᱛᱷᱯᱩᱨ SS ᱦᱟᱭ ᱥᱠᱩᱞ᱾ ᱨᱮᱝᱠ 10 ᱯᱷᱟᱹᱜᱩᱱ ᱥᱚᱨᱮᱱ, ᱵᱮᱞᱯᱟᱦᱟᱲᱤ SC ᱦᱟᱭ school. West Bengal Santal teachers association ᱟᱜ ᱡᱟᱦᱟᱸ ᱴᱚᱯ 10 ᱠᱚ ᱥᱚᱫᱚᱨ ᱟᱠᱟᱫ ᱛᱟᱵᱚᱱᱟ HS ᱨᱮᱱᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ ᱥᱠᱨᱤᱱ ᱨᱮ᱾ ᱱᱚᱣᱟ ᱚᱸᱰᱮ ᱠᱷᱚᱱᱟᱜ ᱜᱮ ᱵᱷᱤᱰᱤᱭᱳᱧ ᱵᱮᱱᱟᱣ ᱟᱠᱟᱫᱟ ᱧᱮᱞ ᱠᱟᱛᱮ᱾